ᱵᱚᱸᱜᱟ ᱵᱚᱱ ᱯᱩᱡᱟᱹᱭᱟ, ᱢᱮᱱᱠᱷᱟᱱ ᱱᱩᱭ ᱡᱮᱣᱮᱫ ᱵᱚᱸᱜᱟ ᱫᱚ ᱥᱟᱱᱟᱢ ᱥᱟᱱᱛᱟᱲ ᱦᱚᱯᱚᱱ ᱥᱮᱛᱟ ᱠᱩᱴᱟᱹᱢᱟᱭ ᱯᱮ᱾ ᱢᱟᱹᱡᱷᱤ ᱵᱟᱵᱟ ᱠᱚᱫᱚ ᱫᱟᱜ ᱱᱤᱭᱟᱹ ᱠᱚ ᱫᱩᱲᱩᱵᱼᱟ, ᱥᱮᱸᱜᱮᱞ ᱱᱤᱭᱟᱹ ᱫᱚ ᱵᱟᱝ᱾ শান্তি শৃঙ্খলা এলাকায় সাইখান মুর্মু সভা করা যায় না, চলে না। সাইখান মুর্মু চাইছি না, চাইবো না। বলো। ᱥᱟᱞᱠᱷᱟᱱ ᱢᱩᱨᱢᱩ ᱜᱳ ᱵᱮᱠ, ᱥᱟᱞᱠᱷᱟᱱ ᱢᱩᱨᱢᱩ ᱜᱳ ᱵᱮᱠ ᱢᱮᱱᱛᱮ ᱥᱞᱳᱜᱟᱱ ᱠᱮᱜᱼᱟ ᱠᱚ, ᱡᱟᱦᱟᱸ ᱫᱚ ᱦᱚᱨᱤᱯᱩᱨ ᱛᱷᱟᱱᱟ ᱮᱞᱟᱠᱟ ᱨᱮ ᱵᱷᱟᱨᱚᱛᱤ ᱵᱷᱚᱵᱚᱱ ᱨᱮ ᱢᱤᱫ ᱢᱟᱨᱟᱝ ᱥᱮᱸᱜᱮᱞ ᱚᱵᱷᱤᱡᱟᱱᱟᱜ ᱢᱤᱫ ᱫᱩᱯᱲᱩᱵ ᱛᱟᱦᱮᱸ ᱠᱟᱱᱟ ᱥᱮ ᱜᱟᱞᱚᱪ ᱛᱟᱦᱮᱸ ᱠᱟᱱᱟ᱾ ᱚᱸᱰᱮ ᱠᱚ ᱵᱟᱝ ᱠᱚ ᱦᱩᱭ ᱦᱚᱪᱚ ᱢᱟᱹᱡᱷᱤ ᱢᱟᱯᱟᱡᱷᱤ ᱠᱚ ᱟᱭᱳ ᱦᱚᱲ ᱛᱮ ᱠᱚ ᱡᱟᱣᱨᱟ ᱠᱟᱛᱮ ᱟᱹᱰᱤ ᱥᱟᱸᱜᱮ ᱦᱚᱲ ᱟᱛᱮ ᱠᱚ ᱵᱤᱨᱳᱫ ᱮᱫᱟ, ᱡᱟᱦᱟᱸ ᱱᱤᱛ ᱫᱤᱥᱟᱹᱜ ᱠᱟᱱᱟ ᱯᱚᱥᱪᱤᱢ ᱵᱚᱨᱫᱷᱚᱢᱟᱱ ᱦᱤᱨᱟᱯᱩᱨ ᱛᱷᱟᱱᱟ ᱮᱞᱟᱠᱟ ᱨᱮᱱᱟᱜ ᱢᱤᱫ ᱜᱷᱚᱴᱚᱱᱟ᱾ ᱵᱷᱟᱨᱚᱛᱤ ᱵᱷᱚᱵᱚᱱ ᱨᱮ ᱢᱤᱫ ᱢᱟᱨᱟᱝ ᱫᱩᱯᱲᱩᱵ ᱛᱟᱦᱮᱸ ᱠᱟᱱᱟ ᱥᱟᱞᱠᱷᱟᱱ ᱢᱩᱨᱢᱩ ᱟᱡᱨᱮᱱ ᱠᱟᱹᱢᱤᱭᱟᱹ ᱠᱚ ᱟᱛᱮ, ᱡᱟᱦᱟᱸ ᱨᱮ ᱥᱮᱸᱜᱮᱞ ᱚᱵᱷᱤᱡᱟᱱᱟᱜ ᱢᱤᱫ ᱢᱟᱨᱟᱝ ᱥᱚᱵᱷᱟ ᱛᱟᱦᱮᱸ ᱠᱟᱱᱟ᱾ ᱞᱟᱹᱭ ᱜᱟᱱᱚᱜᱼᱟ, ᱚᱱᱟ ᱥᱚᱵᱷᱟ ᱠᱚ ᱵᱤᱨᱳᱫ ᱠᱮᱫᱟ ᱥᱮ ᱠᱚ ᱵᱚᱱᱫᱚ ᱦᱚᱪᱚ ᱠᱮᱫᱟ, ᱵᱟᱠᱚ ᱦᱩᱭ ᱦᱚᱪᱚᱣᱟᱜ ᱠᱚᱣᱟ᱾ 5 ᱠᱤᱞᱳᱢᱤᱴᱟᱨ ᱞᱟᱦᱟ ᱠᱷᱚᱱ ᱜᱮ ᱵᱟᱝᱢᱟ ᱱᱚᱝᱠᱟ ᱵᱟᱰᱟᱭᱚᱜ ᱠᱟᱱᱟ ᱠᱚ ᱞᱟᱜᱟ ᱨᱩᱣᱟᱹᱲ ᱠᱮᱫ ᱠᱚᱣᱟ ᱠᱚ᱾ ᱥᱟᱞᱠᱷᱟᱱ ᱢᱩᱨᱢᱩ ᱥᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱚᱸᱰᱮ ᱵᱟᱝ ᱠᱚ ᱦᱩᱭ ᱦᱚᱪᱚᱣᱟᱫᱟ᱾ ᱡᱷᱤ ᱡᱟᱦᱮᱨ ᱵᱚᱸᱜᱟ ᱥᱟᱱᱛᱟᱲ ᱠᱚ ᱵᱟᱝ ᱠᱚ ᱦᱩᱭ ᱦᱚᱪᱚᱣᱟᱫᱟ ᱥᱮᱸᱜᱮᱞ ᱚᱵᱷᱤᱡᱟᱱᱟᱜ ᱢᱤᱫ ᱢᱟᱨᱟᱝ ᱥᱚᱵᱷᱟ᱾ ᱪᱚᱞᱚ ᱱᱚᱰᱮ ᱢᱤᱫ ᱵᱟᱨ ᱠᱟᱛᱷᱟ ᱨᱤᱯᱳᱨᱴ ᱡᱟᱦᱟᱸ ᱵᱚᱱ ᱧᱮᱞᱟ ᱱᱤᱛ ᱫᱚ ᱥᱟᱜᱮᱱ ᱟᱪᱪᱷᱟ, ᱪᱮᱫ ᱦᱚᱛᱮ ᱛᱮᱢ ᱦᱮᱡ ᱟᱠᱟᱱᱟ ᱛᱮᱦᱮᱧ? ᱢᱟᱱᱰᱤᱭᱟᱜ ᱨᱤᱯᱳᱨᱴ ᱵᱚᱱ ᱧᱮᱞᱟ ᱱᱤᱛ ᱫᱚ ᱟᱥᱟᱱᱥᱳᱞ ᱠᱷᱚᱱ᱾ ᱡᱮ ᱟᱵᱚ ᱯᱚᱪᱷᱤᱢ ᱵᱚᱨᱫᱷᱚᱢᱟᱱ ᱨᱮ ᱵᱟᱵᱚ ᱢᱤᱴᱤᱝ ᱦᱚᱪᱚᱣᱟᱭᱟ, ᱡᱟᱦᱟᱸ ᱢᱟᱹᱡᱷᱤ ᱯᱟᱨᱟᱱᱤᱠ ᱡᱟᱦᱟᱸ ᱡᱚᱛᱚ ᱩᱞᱞᱮᱠᱷᱮ ᱵᱚᱱᱟᱭ, ᱦᱮᱸ, ᱪᱮᱫᱟᱜ ᱩᱞᱞᱮᱠᱷᱮ ᱵᱚᱱᱟᱭ ᱢᱟᱹᱡᱷᱤ ᱯᱟᱨᱟᱱᱤᱠ? ᱟᱡ ᱫᱚ ᱵᱤᱱᱟᱹ ᱢᱟᱹᱡᱷᱤ ᱯᱟᱨᱟᱱᱤᱠ ᱛᱮᱜᱮ ᱛᱟᱦᱚᱞᱮ ᱡᱚᱱᱢᱚ ᱦᱟᱛᱟᱣ ᱞᱮᱫᱟ? ᱥᱮ ᱵᱤᱱᱟᱹ ᱢᱟᱹᱡᱷᱤ ᱯᱟᱨᱟᱱᱤᱠ ᱛᱮᱜᱮ ᱟᱡ ᱫᱚ ᱢᱟᱱᱮ ᱥᱟᱨᱱᱟ ᱫᱷᱚᱨᱚᱢ ᱥᱮ ᱥᱮᱸᱜᱮᱞ ᱚᱵᱷᱤᱡᱟᱱ ᱫᱷᱚᱨᱚᱢᱮ ᱧᱟᱢ ᱞᱮᱫᱟ? ᱮᱵᱟᱨ ᱟᱡ ᱫᱚ ᱚᱠᱚᱭ ᱱᱤᱭᱮ ᱧᱟᱢ ᱞᱮᱫᱟ? ᱥᱮᱛᱟ ᱠᱷᱚᱡ ᱥᱮ ᱯᱩᱥᱤ ᱠᱷᱚᱡ ᱥᱮ ᱟᱹᱫᱤᱵᱟᱹᱥᱤ ᱠᱷᱚᱡ ᱥᱮ ᱵᱟᱝ? ᱦᱮᱸ, ᱚᱱᱟᱛᱮ ᱫᱷᱚᱨᱮ ᱫᱷᱚᱨᱮ ᱛᱤᱧ ᱦᱮᱡ ᱟᱠᱟᱱᱟ᱾ ᱡᱟᱦᱟᱸᱭ ᱫᱚ ᱵᱟᱭ ᱧᱮᱧᱮᱞ ᱠᱟᱱᱟ, ᱞᱩᱛᱩᱨ ᱛᱮᱜᱮ ᱟᱸᱡᱚᱢᱮᱫ ᱜᱮᱭᱟ᱾ ᱛᱟᱦᱚᱞᱮ ᱡᱟᱦᱟᱸ ᱟᱸᱡᱚᱢ ᱠᱟᱛᱷᱟᱧ, ᱚᱱᱟᱜᱤᱧ ᱨᱚᱲ ᱦᱚᱪᱚᱭᱮᱫᱟ᱾ ᱱᱩᱭ ᱫᱚ ᱯᱚᱪᱷᱤᱢ ᱵᱚᱨᱫᱷᱚᱢᱟᱱ ᱫᱚ ᱢᱟᱹᱡᱷᱤ ᱥᱚᱢᱟᱡᱽ ᱥᱮ ᱢᱟᱹᱡᱷᱤᱭᱟᱜ ᱟᱹᱨᱤᱪᱟᱹᱞᱤ ᱥᱮ ᱢᱟᱹᱡᱷᱤᱭᱟᱜ ᱨᱤᱞᱮᱥᱚᱱ ᱪᱮᱫᱟᱜ ᱵᱟᱹᱲᱤᱡ ᱮᱫᱟ, ᱱᱚᱣᱟ ᱠᱷᱟᱹᱛᱤᱨ ᱛᱤᱧ ᱟᱸᱡᱚᱢ ᱦᱮᱡ ᱠᱟᱱᱟ᱾ ᱪᱤᱠᱟᱹᱛᱮ ᱮᱱᱟᱱ ᱠᱷᱚᱱ ᱠᱚ ᱫᱚᱦᱚ ᱟᱹᱜᱩ ᱟᱠᱟᱫᱟ, ᱟᱨ ᱱᱤᱛᱚᱜ ᱪᱤᱠᱟᱹᱛᱮ ᱩᱱᱤ ᱵᱚᱱᱫᱚ ᱫᱟᱲᱮᱭᱟᱜ ᱠᱟᱱᱟ? ᱡᱟᱦᱮᱨ ᱛᱷᱟᱱ ᱥᱮ ᱜᱚᱴ ᱥᱮ ᱵᱚᱸᱜᱟ ᱵᱩᱨᱩ, ᱢᱮᱱᱠᱷᱟᱱ ᱟᱢ ᱫᱚ ᱵᱟᱭ ᱢᱮᱱ ᱠᱟᱜ ᱢᱮᱭᱟ ᱩᱱᱤ ᱫᱚ ᱡᱮ ᱟᱢ ᱧᱩᱭ ᱢᱮ ᱢᱮᱱᱛᱮ ᱫᱚ ᱚᱛᱤᱨᱤᱠᱛᱚ᱾ ᱛᱟᱦᱞᱮ ᱟᱵᱚ ᱥᱟᱱᱛᱟᱲ ᱦᱚᱯᱚᱱ ᱥᱮ ᱟᱹᱫᱤᱵᱟᱹᱥᱤ ᱜᱮᱵᱚᱱ ᱡᱚᱢ ᱮᱫᱟ, ᱧᱩᱭ ᱫᱟᱵᱚᱱ, ᱟᱨ ᱮᱴᱟᱜ ᱠᱚ ᱵᱟᱠᱚ ᱧᱩᱭᱮᱫᱟ, ᱥᱮ ᱥᱟᱨᱱᱟ ᱫᱷᱚᱨᱚᱢ ᱨᱮ ᱵᱟᱠᱚ ᱧᱩᱭᱮᱫᱟ, ᱥᱮ ᱥᱟᱨᱱᱟ ᱫᱷᱚᱨᱚᱢ ᱨᱮ ᱵᱟᱠᱚ ᱧᱩᱭᱮᱫᱟ, ᱥᱮ ᱩᱱᱠᱩ ᱥᱮᱸᱜᱮᱞ ᱚᱵᱷᱤᱡᱟᱱ ᱨᱮ ᱵᱟᱠᱚ ᱧᱩᱭᱮᱫᱟ ᱦᱟᱺᱰᱤ ᱯᱟᱹᱣᱨᱟᱹ, ᱥᱮ ᱟᱨ ᱫᱤᱠᱩ ᱯᱩᱥᱤ ᱵᱟᱠᱚ ᱧᱩᱭᱮᱫᱟ᱾ ᱟᱨ ᱱᱤᱭᱟᱹ ᱠᱚ ᱠᱟᱛᱷᱟ ᱢᱮᱱ ᱠᱟᱛᱮ ᱜᱮ ᱡᱚᱦᱟᱨ᱾ ᱟᱪᱪᱷᱟ, ᱟᱢᱟᱜ ᱧᱩᱛᱩᱢ? ᱦᱩᱭᱩᱜ ᱠᱟᱱᱟ ᱯᱨᱚᱥᱚᱱ ᱴᱩᱰᱩ, ᱫᱷᱟᱹᱱᱩᱣᱟ᱾ ᱟᱪᱪᱷᱟ, ᱪᱮᱫ ᱦᱚᱛᱮᱡ ᱛᱮ ᱦᱮᱡ ᱠᱟᱱᱟ ᱯᱮ ᱛᱮᱦᱮᱧ? ᱟᱞᱮ ᱫᱚ ᱱᱚᱣᱟ ᱥᱟᱞᱠᱷᱟᱱ ᱱᱚᱰᱮ ᱛᱮᱦᱮᱧ ᱟᱞᱮ ᱵᱮᱝᱜᱚᱞ ᱨᱮ ᱵᱟᱹᱲᱤᱡ ᱪᱟᱵᱟᱭᱮᱫᱟ, ᱚᱱᱟᱛᱮ ᱟᱞᱮ ᱫᱚ ᱛᱮᱦᱮᱧ ᱞᱮ ᱵᱤᱨᱩᱫ ᱮᱫᱟ᱾ ᱟᱞᱮ ᱱᱚᱣᱟ ᱵᱷᱟᱨᱚᱛᱤ ᱵᱷᱚᱵᱚᱱ ᱨᱮ ᱛᱮᱦᱮᱧ ᱫᱚ ᱵᱟᱞᱮ ᱵᱚᱞᱚ ᱦᱚᱪᱚ ᱟᱫᱮᱭᱟ᱾ ᱟᱞᱮ ᱱᱚᱣᱟ ᱦᱤᱨᱟᱯᱩᱨ ᱛᱷᱟᱱᱟ ᱨᱮ ᱛᱤᱱᱟᱹᱜ ᱜᱟᱱ ᱢᱮᱱᱟᱜ ᱞᱮᱭᱟ, ᱟᱞᱮ ᱡᱷᱚᱛᱚ ᱜᱚᱜᱚ ᱛᱮ ᱵᱟᱵᱟ ᱛᱮᱞᱮ ᱡᱩᱢᱤᱫ ᱟᱠᱟᱱᱟ ᱟᱨ ᱱᱚᱰᱮ ᱠᱷᱚᱡ ᱞᱮ ᱞᱟᱜᱟ ᱠᱮᱫᱮᱭᱟ᱾ ᱥᱮᱫᱟᱭ ᱦᱤᱞᱳᱜ ᱠᱷᱚᱱ ᱟᱞᱮ ᱫᱚ ᱡᱟᱦᱮᱨ ᱨᱮᱞᱮ ᱵᱚᱸᱜᱟ ᱵᱩᱨᱩᱜᱼᱟ, ᱟᱞᱮ ᱫᱚ ᱢᱟᱹᱡᱷᱤ ᱛᱷᱟᱱ ᱨᱮᱞᱮ ᱵᱚᱸᱜᱟ ᱵᱩᱨᱩᱜᱼᱟ᱾ ᱢᱟᱹᱡᱷᱤ, ᱜᱚᱰᱮᱛ, ᱱᱟᱭᱠᱮ ᱱᱩᱱᱟᱹᱜ ᱫᱤᱱ ᱟᱛᱳ ᱠᱚ ᱪᱟᱞᱟᱣ ᱠᱟᱫᱟ, ᱟᱨ ᱱᱤᱛᱚᱜ ᱫᱚ ᱱᱩᱠᱩ ᱢᱟᱹᱡᱷᱤ ᱯᱟᱨᱟᱱᱤᱠ ᱜᱮ ᱟᱡ ᱫᱚ ᱥᱮᱛᱟ ᱯᱩᱥᱤ ᱞᱮᱠᱟᱭ ᱢᱮᱛᱟ ᱠᱚ ᱠᱟᱱᱟᱭ᱾ ᱟᱡ ᱫᱚ ᱟᱡ ᱜᱮ ᱟᱹᱰᱤ ᱢᱚᱦᱟᱱ ᱵᱮᱠᱛᱤ ᱵᱷᱟᱵᱟᱜ ᱠᱟᱱᱟᱭ᱾ ᱟᱡ ᱫᱚ ᱡᱮᱣᱮᱫ ᱵᱚᱸᱜᱟᱭ ᱞᱟᱹᱭᱚᱜ ᱠᱟᱱᱟᱭ, ᱟᱨ ᱚᱱᱟ ᱡᱮᱣᱮᱫ ᱵᱚᱸᱜᱟ ᱛᱮ ᱡᱟᱦᱮᱨ ᱨᱮ ᱯᱷᱳᱴᱳᱭ ᱫᱚᱦᱚᱭᱮᱫᱟᱭ ᱟᱨᱮ ᱫᱟᱜ ᱫᱩᱞ ᱟᱫᱟᱭ᱾ ᱢᱮᱱᱠᱷᱟᱱ ᱡᱟᱦᱟᱸ ᱫᱤᱥᱚᱢ ᱨᱮ, ᱱᱚᱣᱟ ᱜᱚᱴᱟ ᱵᱷᱟᱨᱚᱛ ᱫᱤᱥᱚᱢ ᱧᱮᱞ ᱛᱟᱵᱚᱱ ᱯᱮ, ᱥᱟᱱᱟᱢ ᱵᱷᱟᱨᱚᱛᱤᱭᱟᱹ ᱠᱚ ᱫᱤᱥᱟᱹᱭ ᱛᱟᱵᱚᱱ ᱯᱮ, ᱟᱵᱚᱨᱮᱱ ᱵᱚᱸᱜᱟ ᱵᱩᱨᱩ ᱠᱚ ᱚᱠᱚᱭ ᱜᱮ ᱵᱟᱠᱚ ᱨᱚᱲᱟ᱾ ᱫᱟᱨᱮ ᱱᱟᱹᱲᱤ, ᱫᱷᱤᱨᱤ ᱵᱩᱨᱩ, ᱡᱟ ᱠᱤᱪᱷᱩ ᱢᱮᱱᱟᱜ ᱠᱚᱣᱟ, ᱮᱢᱚᱱᱠᱤ ᱫᱩᱨᱜᱟᱹ, ᱞᱚᱠᱠᱷᱤ, ᱠᱟᱨᱛᱤᱠ, ᱡᱟ ᱵᱤᱥᱥᱚᱠᱚᱨᱢᱟ ᱢᱮᱱᱟᱜ ᱠᱚ, ᱚᱠᱚᱭ ᱵᱚᱸᱜᱟ ᱛᱤᱥ ᱦᱚᱸ ᱚᱠᱟᱨᱮ ᱵᱟᱠᱚ ᱨᱚᱲᱟ᱾ ᱢᱮᱱᱠᱷᱟᱱ ᱱᱩᱭ ᱫᱚ ᱡᱮᱣᱮᱫ ᱵᱚᱸᱜᱟᱭ ᱨᱚᱲ ᱮᱫᱟᱭ ᱟᱨ ᱜᱚᱡ ᱵᱚᱸᱜᱟ ᱫᱚ ᱟᱹᱥᱤᱥ ᱠᱚ ᱮᱢᱚᱜᱼᱟ᱾ ᱚᱱᱟᱛᱮ ᱤᱧ ᱫᱚ ᱠᱷᱤᱡᱞᱟᱹᱣ ᱛᱮ ᱞᱟᱹᱞᱟᱹᱭ ᱥᱟᱱᱟᱧ ᱠᱟᱱᱟ, ᱡᱟᱦᱮᱨ ᱵᱚᱸᱜᱟ ᱨᱮ ᱵᱚᱸᱜᱟ ᱵᱚᱱ ᱯᱩᱡᱟᱹᱭᱟ, ᱢᱮᱱᱠᱷᱟᱱ ᱱᱩᱭ ᱡᱮᱣᱮᱫ ᱵᱚᱸᱜᱟ ᱫᱚ ᱥᱟᱱᱟᱢ ᱥᱟᱱᱛᱟᱲ ᱦᱚᱯᱚᱱ ᱥᱮᱛᱟ ᱠᱩᱴᱟᱹᱢᱟᱭ ᱯᱮ᱾ ᱟᱨ ᱟᱵᱚ ᱫᱚ ᱱᱩᱱᱟᱹᱜ ᱞᱤᱪᱟᱹᱲᱮ ᱢᱚᱱᱮᱭᱮᱫ ᱵᱚᱱᱟ, ᱛᱮᱦᱮᱧ ᱫᱚ ᱡᱤᱛᱠᱟᱹᱨ᱾ ᱡᱟᱦᱟᱸᱭ ᱜᱮ ᱱᱚᱰᱮ ᱠᱷᱚᱱ ᱛᱮᱦᱮᱧ ᱠᱚ ᱦᱮᱡ ᱞᱮᱱᱟ, ᱢᱤᱫ ᱵᱟᱨ ᱥᱮᱸᱜᱮᱞ ᱚᱵᱷᱤᱡᱟᱱ, ᱢᱟᱹᱡᱷᱤ ᱵᱟᱵᱟ ᱠᱚᱫᱚ ᱫᱟᱜ ᱱᱤᱭᱮ ᱠᱚ ᱫᱩᱲᱩᱵᱼᱟ, ᱥᱮᱸᱜᱮᱞ ᱱᱤᱭᱮ ᱫᱚ ᱵᱟᱝ᱾ ᱢᱮᱱᱠᱷᱟᱱ ᱱᱩᱭ ᱫᱚ ᱚᱵᱷᱤᱡᱟᱱ ᱠᱮᱫᱟᱭ ᱥᱮᱸᱜᱮᱞ, ᱟᱵᱚᱣᱟᱜ ᱥᱟᱱᱛᱟᱲ ᱥᱚᱢᱟᱡᱽ ᱮ ᱪᱷᱤᱛᱤ ᱵᱤᱛᱤᱭᱮᱫᱟᱭ᱾ ᱵᱚᱭᱦᱟ ᱢᱤᱥᱨᱟ ᱥᱟᱱᱟᱢ ᱠᱚᱜᱮ ᱞᱚ ᱦᱟᱹᱴᱤᱧ ᱪᱟᱵᱟᱭᱮᱫ ᱵᱚᱱᱟᱭ᱾ ᱱᱩᱭ ᱫᱚ ᱚᱠᱚᱭ ᱜᱮ ᱵᱟᱵᱚᱱ ᱤᱠᱟᱹᱭᱮᱭᱟ᱾ ᱱᱚᱣᱟ ᱵᱮᱝᱜᱚᱞ ᱛᱮᱫᱚ ᱦᱤᱨᱟᱯᱩᱨ ᱛᱷᱟᱱᱟ ᱫᱚ ᱪᱮᱫᱟᱜ? ᱦᱤᱨᱟᱯᱩᱨ ᱛᱷᱟᱱᱟ᱾ ᱛᱷᱟᱱᱟ ᱵᱟᱫ ᱫᱤᱭᱟ ᱟᱨᱦᱚᱸ ᱡᱟᱦᱟᱸ ᱛᱷᱟᱱᱟ ᱠᱚ ᱪᱟᱞᱟᱜᱼᱟ, ᱠᱟᱠᱥᱟ ᱛᱷᱟᱱᱟ, ᱟᱨᱦᱚᱸ ᱮᱴᱟᱜ ᱛᱷᱟᱱᱟ ᱠᱚ ᱪᱟᱞᱟᱜᱼᱟ᱾ ᱠᱟᱠᱥᱟ ᱛᱷᱟᱱᱟ ᱨᱮᱢᱟ ᱵᱚᱞᱚ ᱜᱮ ᱵᱟᱞᱮ ᱵᱚᱞᱚ ᱦᱚᱪᱚᱣᱟᱭᱟ᱾ ᱛᱮᱦᱮᱧ ᱜᱮ ᱩᱱᱤᱭᱟᱜ ᱛᱷᱟᱱᱟ ᱫᱚ ᱵᱮᱱᱰ ᱮᱱ ᱛᱟᱭᱟ᱾ ᱚᱠᱟ ᱚᱯᱷᱤᱥ ᱛᱮ ᱩᱱᱤ ᱚᱸᱰᱮ ᱪᱟᱞᱟᱜᱼᱟᱭ, ᱚᱠᱟ ᱨᱮᱦᱚᱸ ᱜᱮ ᱱᱚᱰᱮ ᱵᱮᱝᱜᱚᱞ ᱨᱮᱫᱚ ᱵᱚᱞᱚ ᱜᱮ ᱵᱟᱞᱮ ᱵᱚᱞᱚ ᱦᱚᱪᱚᱣᱟᱭᱟ᱾ ᱚᱱᱟᱛᱤᱧ ᱢᱮᱱᱟ, ᱦᱮᱸᱫᱟ ᱥᱟᱱᱛᱟᱲ ᱵᱚᱭᱦᱟ, ᱟᱢ ᱦᱚᱸᱛᱚ ᱢᱤᱫᱴᱟᱝ ᱠᱷᱮᱨᱣᱟᱞ ᱦᱚᱯᱚᱱ ᱠᱟᱱᱟᱢ, ᱪᱤᱠᱟᱹᱛᱮ ᱟᱢ ᱫᱚ ᱠᱟᱹᱦᱩ ᱞᱮᱠᱟ ᱚᱱᱟ ᱢᱟᱨᱟᱜ ᱤᱞ ᱫᱚᱢ ᱥᱚᱜᱮ ᱡᱚᱝ ᱠᱟᱱᱟ? ᱟᱢᱟᱜ ᱚᱱᱟ ᱫᱩᱲᱩᱵ ᱯᱟᱞᱟᱴ ᱯᱟᱨᱠᱚᱢ ᱪᱮᱭᱟᱨ ᱫᱚ ᱵᱮᱥᱤ ᱫᱤᱱ ᱫᱚ ᱵᱟᱹᱱᱩᱜᱼᱟ᱾ ᱟᱢ ᱞᱟᱦᱟᱨᱮ ᱟᱹᱰᱤ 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 ᱜᱟᱱ ᱢᱚᱱᱛᱨᱤ ᱠᱚ ᱢᱚᱱᱛᱨᱤ ᱪᱟᱞᱟᱣ ᱠᱟᱱᱟ, ᱢᱮᱱᱠᱷᱟᱱ ᱚᱠᱚᱭ ᱦᱚᱸ ᱟᱠᱚᱣᱟᱜ ᱡᱟᱹᱛ ᱯᱟᱹᱨᱤᱥ ᱫᱚ ᱵᱟᱠᱚ ᱦᱤᱨᱠᱟᱹ ᱠᱟᱣᱫᱟ, ᱵᱟᱠᱚ ᱵᱷᱤᱱᱟᱹ ᱠᱟᱫᱟ᱾ ᱟᱢ ᱫᱚ ᱪᱤᱠᱟᱹᱛᱮ ᱱᱚᱝᱠᱟ ᱡᱟᱹᱛ ᱯᱟᱹᱨᱤᱥ ᱮᱢ ᱵᱷᱤᱱᱟᱹᱭᱮᱫᱟ? ᱟᱢ ᱴᱷᱮᱱ ᱱᱤᱱᱟᱹᱜ ᱡᱚᱦᱟᱨ ᱥᱟᱞᱟᱜ ᱤᱧ ᱱᱮᱦᱚᱨ ᱥᱟᱞᱟᱜ ᱤᱧ ᱟᱨᱫᱟᱥᱚᱜ ᱠᱟᱱᱟ, ᱟᱢ ᱫᱚ ᱥᱟᱱᱛᱟᱲ ᱵᱚᱭᱦᱟ ᱠᱚ ᱡᱟᱦᱟᱸ ᱠᱚᱨᱮ ᱠᱚ ᱫᱟᱱᱟᱝᱚᱜ ᱠᱟᱱᱟ, ᱚᱠᱟ ᱥᱩᱡᱳᱜᱽ ᱥᱩᱵᱤᱫᱷᱟ ᱵᱟᱠᱚ ᱧᱟᱢ ᱮᱫᱟ, ᱚᱠᱟ ᱟᱹᱱ ᱟᱹᱨᱤ ᱛᱮ ᱵᱟᱠᱚ ᱧᱟᱢ ᱮᱫᱟ, ᱟᱢ ᱫᱚ ᱚᱱᱠᱟᱱᱟᱜ ᱯᱟᱥᱱᱟᱣ ᱢᱮ᱾ ᱟᱢ ᱫᱚ ᱚᱱᱟ ᱵᱟᱝ ᱠᱟᱛᱮ ᱟᱢ ᱫᱚ ᱮᱴᱟᱜ ᱮᱴᱟᱜ ᱜᱮᱢ ᱮᱦᱚᱵ ᱮᱫᱟ᱾ ᱟᱢ ᱫᱚ ᱚᱱᱟᱛᱮ ᱛᱮᱦᱮᱧ ᱱᱚᱣᱟ ᱵᱮᱝᱜᱚᱞ ᱠᱷᱚᱱ ᱫᱚᱞᱮ ᱞᱟᱜᱟ ᱠᱮᱫ ᱢᱮᱭᱟ᱾ ᱟᱨ ᱟᱢ ᱨᱮᱱ ᱡᱟᱦᱟᱸᱭ ᱢᱮᱱᱟᱜ ᱠᱚᱣᱟ, ᱡᱟᱦᱟᱸᱭ ᱜᱟᱹᱰᱭᱟᱹ ᱵᱟᱹᱜᱤ ᱠᱟᱛᱮ ᱵᱟᱹᱭᱥᱟᱹᱠᱷ ᱫᱟᱜ ᱛᱮ ᱞᱤᱸᱜᱤᱜ ᱠᱟᱱᱟ, ᱜᱟᱹᱰᱭᱟᱹ ᱠᱷᱚᱱ ᱦᱟᱱᱮ ᱯᱟᱦᱟᱲ ᱛᱮᱠᱚ ᱨᱟᱠᱟᱵ ᱠᱟᱱᱟ, ᱞᱟᱹᱭ ᱫᱟᱠᱚ ᱡᱟᱱᱟᱝ ᱚᱱᱟ ᱯᱟᱦᱟᱲ ᱨᱮᱫᱚ ᱛᱤᱱᱟᱹᱜ ᱪᱚ ᱚᱜᱚᱢ ᱥᱟᱹᱢᱩᱫ ᱠᱷᱚᱱ ᱫᱟᱜ ᱦᱤᱡᱩᱜ ᱠᱟᱱᱟ, ᱢᱮᱱᱠᱷᱟᱱ ᱵᱟᱝᱟ᱾ ᱥᱟᱱᱟᱢ ᱥᱟᱯᱳᱨᱴᱤᱭᱟᱹ ᱠᱚ, ᱥᱟᱞᱠᱷᱟᱱ ᱥᱟᱯᱳᱨᱴᱤᱭᱟᱹ ᱠᱚ ᱥᱚᱱᱛᱚᱨ ᱨᱮ ᱛᱟᱦᱮᱱ ᱯᱮ᱾ ᱵᱟᱹᱭᱥᱟᱹᱠᱷ ᱚᱱᱟ ᱜᱟᱹᱰᱭᱟᱹ ᱠᱷᱚᱱ ᱨᱟᱠᱟᱵ ᱦᱟᱹᱠᱩ ᱞᱮᱠᱟ ᱯᱮ ᱜᱩᱡᱩᱜᱼᱟ᱾ ᱢᱟ ᱮᱱᱠᱷᱟᱱ ᱥᱚᱱᱛᱚᱨ ᱛᱮ ᱛᱟᱦᱮᱱ ᱯᱮ᱾ ᱡᱚᱦᱟᱨ᱾ ᱟᱢᱟᱜ ᱧᱩᱛᱩᱢ, ᱟᱢᱟᱜ ᱯᱚᱨᱤᱪᱚᱭ? ᱤᱧᱟᱹᱜ ᱧᱩᱛᱩᱢ ᱫᱚ ᱚᱧᱡᱚᱞᱤ ᱦᱮᱢᱵᱨᱚᱢ᱾ ᱤᱧ ᱫᱚ ᱯᱚᱥᱪᱤᱢ ᱵᱚᱨᱫᱷᱚᱢᱟᱱ ᱨᱮᱱᱟᱜ ᱠᱟᱠᱥᱟ ᱛᱷᱟᱱᱟ ᱨᱤᱱᱤᱡ ᱠᱟᱹᱱᱟᱹᱧ᱾ ᱟᱪᱪᱷᱟ, ᱪᱮᱫ ᱦᱚᱛᱮᱡ ᱛᱮ ᱛᱮᱦᱮᱧ ᱦᱮᱡ ᱦᱩᱭ ᱠᱟᱱᱟ ᱱᱚᱣᱟ? ᱛᱮᱦᱮᱧ ᱫᱚ ᱢᱩᱞᱚᱛᱚ ᱦᱩᱭᱩᱜ ᱠᱟᱱᱟ ᱥᱟᱞᱠᱷᱟᱱ ᱢᱩᱨᱢᱩ ᱡᱟᱦᱟᱸ ᱱᱚᱣᱟ ᱯᱨᱳᱜᱨᱟᱢ ᱱᱚᱰᱮ ᱠᱚᱨᱟᱣ ᱢᱮᱱ ᱞᱮᱫᱟ, ᱱᱚᱣᱟ ᱮᱞᱤᱭᱟ ᱨᱮᱱ ᱢᱟᱹᱡᱷᱤ ᱢᱟᱯᱟᱡᱷᱤ ᱟᱵᱚᱣᱟᱜ ᱠᱟᱛᱷᱟ ᱢᱮᱱᱟᱜᱼᱟ, ᱡᱟᱦᱟᱸ ᱴᱚᱴᱷᱟ ᱨᱮᱢ ᱪᱟᱞᱟᱜᱼᱟ ᱚᱸᱰᱮᱱ ᱠᱚ ᱢᱟᱹᱡᱷᱤ ᱢᱟᱯᱟᱡᱷᱤ ᱠᱚ ᱵᱟᱰᱟᱭ ᱫᱚᱨᱠᱟᱨ ᱠᱟᱱᱟ᱾ ᱛᱚ ᱱᱚᱰᱮᱱ ᱠᱚ ᱢᱟᱹᱡᱷᱤ ᱢᱟᱯᱟᱡᱷᱤ ᱪᱮᱫ ᱦᱚᱸ ᱵᱟᱠᱚ ᱵᱟᱰᱟᱭᱟ ᱡᱮ ᱪᱮᱫ ᱨᱮᱱᱟᱜ ᱢᱤᱴᱤᱝ ᱫᱟ᱾ ᱱᱚᱣᱟ ᱫᱚ ᱢᱮᱱᱫᱟ ᱥᱮᱸᱜᱮᱞ ᱚᱵᱷᱤᱡᱟᱱ᱾ ᱟᱫᱚ ᱥᱮᱸᱜᱮᱞ ᱚᱵᱷᱤᱡᱟᱱ, ᱟᱞᱮᱭᱟᱜ ᱫᱚ ᱥᱮᱸᱜᱮᱞ ᱚᱵᱷᱤᱡᱟᱱ ᱡᱟᱦᱟᱸ ᱟᱹᱨᱤ ᱠᱟᱱᱟ ᱥᱟᱱᱛᱟᱲᱟᱜ, ᱟᱵᱚᱣᱟᱜ ᱵᱚᱞᱮ, ᱚᱱᱟ ᱥᱟᱱᱛᱟᱲ ᱠᱚᱣᱟᱜ ᱥᱮᱸᱜᱮᱞ ᱚᱵᱷᱤᱡᱟᱱ ᱠᱚᱱᱥᱮᱯᱴ ᱜᱮ ᱵᱟᱹᱱᱩᱜᱼᱟ᱾ ᱟᱵᱚ ᱫᱚ ᱡᱟᱦᱟᱸ ᱴᱷᱮᱡ ᱵᱚ ᱟᱪᱟᱨ ᱟᱵᱚ, ᱵᱤᱪᱟᱹᱨ ᱟᱵᱚ, ᱞᱚᱴᱟ ᱫᱟᱜ ᱟᱛᱮ ᱵᱚ ᱫᱩᱲᱩᱵᱼᱟ᱾ ᱚᱸᱰᱮ ᱡᱩᱫᱤ ᱡᱟᱦᱟᱸᱭ ᱠᱟᱛᱷᱟ ᱠᱟᱛᱷᱟ ᱛᱮᱠᱚ ᱨᱚᱲ ᱵᱟᱹᱲᱛᱤᱭᱟ, ᱩᱱ ᱡᱚᱠᱷᱟᱡ ᱯᱟᱨᱜᱟᱱᱟ ᱵᱟᱵᱟ ᱠᱚ ᱢᱮᱱᱟ, "ᱮ ᱵᱟᱹᱵᱩ, ᱟᱵᱚ ᱫᱚ ᱥᱮᱸᱜᱮᱞ ᱟᱛᱮ ᱫᱚ ᱵᱟᱵᱚ ᱫᱩᱲᱩᱵ ᱠᱟᱱᱟ, ᱫᱟᱜ ᱟᱛᱮ ᱵᱚ ᱫᱩᱲᱩᱵ ᱠᱟᱱᱟ᱾" ᱟᱫᱚ ᱚᱱᱟ ᱦᱩᱭᱩᱜ ᱠᱟᱱᱟ ᱟᱵᱚᱣᱟᱜ ᱟᱹᱨᱤ᱾ ᱢᱮᱱᱠᱷᱟᱱ ᱱᱩᱭ ᱫᱚ ᱥᱮᱸᱜᱮᱞ ᱚᱵᱷᱤᱡᱟᱱ ᱫᱚ ᱥᱮᱸᱜᱮᱞ ᱟᱛᱮ ᱡᱟᱦᱟᱸ ᱢᱟᱱᱮ ᱩᱱᱤ ᱦᱚᱱᱩᱢᱟᱱ ᱞᱮᱠᱟ, ᱡᱟᱦᱟᱸ ᱨᱟᱢᱟᱭᱚᱱ ᱨᱮᱵᱚ ᱯᱟᱲᱦᱟᱣᱟ ᱡᱮ ᱦᱚᱱᱩᱢᱟᱱ ᱞᱚᱝᱠᱟ ᱨᱮ ᱥᱮᱱ ᱠᱟᱛᱮ ᱢᱟᱱᱮ ᱡᱩᱸᱰᱤᱭᱮᱫᱮ ᱠᱚ, ᱢᱟᱱᱮ ᱪᱟᱹᱲᱠᱤᱞᱚᱢ ᱨᱮ ᱥᱮᱸᱜᱮᱞ, ᱟᱫᱚ ᱜᱚᱴᱟ ᱞᱚᱝᱠᱟ ᱨᱮ ᱫᱟᱦᱚᱱ ᱠᱮᱫᱟ᱾ ᱚᱱᱠᱟ ᱜᱮ ᱱᱩᱭ ᱥᱟᱱᱛᱟᱲ ᱥᱚᱢᱟᱡᱽ ᱜᱚᱴᱟᱭ ᱞᱚ ᱴᱟᱺᱰᱤᱭᱟ ᱱᱩᱭ ᱡᱩᱫᱤ ᱱᱚᱣᱟ ᱥᱮᱸᱜᱮᱞ ᱚᱵᱷᱤᱡᱟᱱ ᱵᱟᱵᱚ ᱟᱴᱚᱠ ᱫᱟᱲᱮᱭᱟᱜᱼᱟ᱾ ᱟᱪᱪᱷᱟ, ᱛᱤᱦᱤᱧ ᱠᱤ ᱱᱚᱣᱟ ᱮᱠᱴᱟ ᱮᱞᱟᱠᱟ ᱦᱮᱱᱟᱜᱼᱟ, ᱡᱮᱢᱚᱱ ᱯᱟᱛᱟᱵᱤᱸᱫᱟᱹ ᱠᱚᱨᱮᱱᱟᱜ ᱠᱟᱛᱷᱟ ᱥᱟᱞᱠᱷᱟᱱ ᱢᱩᱨᱢᱩᱭ ᱢᱮᱱ ᱠᱟᱫᱟ, ᱡᱟᱦᱟᱸ ᱫᱚ ᱯᱟᱛᱟᱵᱤᱸᱫᱟᱹ ᱠᱚᱨᱮ ᱫᱚ ᱥᱮ ᱚᱱᱟ ᱪᱷᱟᱛᱟ ᱯᱟᱛᱟ ᱠᱚᱨᱮ ᱫᱚ ᱠᱤᱱᱛᱩ ᱥᱮᱛᱟ ᱥᱩᱠᱨᱤ ᱠᱚᱠᱚ ᱡᱟᱣᱨᱟ, ᱪᱮᱫ ᱮᱢ ᱢᱮᱱᱟ ᱚᱱᱟ ᱤᱫᱤ ᱠᱟᱛᱮ ᱱᱚᱝᱠᱟᱱᱟᱜ ᱠᱟᱛᱷᱟᱭ ᱢᱮᱱ? ᱟᱫᱚ ᱤᱧ ᱫᱩᱧ ᱢᱮᱱᱟ ᱢᱟᱱᱮ ᱚᱛᱤ ᱥᱤᱠᱠᱷᱤᱛᱚ ᱠᱟᱱᱟᱭ ᱟᱨ ᱵᱟᱝᱠᱷᱟᱱ ᱪᱮᱫ ᱦᱚᱸ ᱵᱟᱭ ᱵᱟᱰᱟᱭᱟ᱾ ᱱᱚᱝᱠᱟ ᱥᱟᱝᱥᱚᱫ ᱮ ᱛᱟᱦᱮᱸ ᱞᱮᱱᱟ, LLB ᱠᱟᱱᱟᱭ, ᱢᱮᱱᱠᱷᱟᱱ ᱡᱟᱦᱟᱸᱭ ᱢᱮᱛᱟ ᱠᱚ ᱠᱟᱱᱟ ᱥᱮᱛᱟ ᱥᱩᱠᱨᱤ, ᱩᱱᱠᱩ ᱫᱚ ᱟᱯᱱᱟᱨ ᱜᱮ, ᱟᱯᱱᱟᱨ ᱜᱤᱫᱽᱨᱟᱹ ᱠᱟᱱ ᱜᱮᱭᱟ ᱠᱚ᱾ ᱟᱭᱟᱜ ᱵᱚᱭᱚᱥ 70 ᱞᱮᱠᱟ ᱵᱚᱭᱚᱥ ᱦᱩᱭᱩᱜ ᱠᱟᱱ ᱛᱟᱭᱟ᱾ ᱱᱩᱠᱩ ᱡᱟᱦᱟᱸᱭ ᱠᱚ ᱪᱟᱞᱟᱜ ᱠᱟᱱᱟ, ᱟᱡ ᱦᱚᱸ ᱢᱤᱫ ᱵᱤᱫᱟᱹᱞ ᱨᱮᱫᱚ ᱦᱚᱭᱛᱳ ᱠᱚᱲᱟ ᱵᱤᱫᱟᱹᱞ ᱨᱮ ᱯᱟᱛᱟ ᱪᱷᱟᱛᱟ ᱵᱟᱭ ᱫᱟᱬᱟ ᱟᱠᱟᱫᱟ᱾ ᱢᱮᱱ ᱢᱟᱭ ᱥᱮ ᱠᱚᱲᱟᱢ ᱨᱮ ᱛᱤ ᱤᱭᱟᱹ ᱞᱟᱜᱟᱣ ᱠᱟᱛᱮ ᱡᱮ ᱟᱨ ᱡᱟᱦᱟᱸ ᱫᱤᱥᱚᱢ ᱨᱮᱜᱮ ᱛᱟᱦᱮᱸ ᱞᱮᱱ, ᱡᱮ ᱯᱟᱛᱟ ᱪᱷᱟᱛᱟ ᱵᱟᱭ ᱫᱟᱬᱟ ᱟᱠᱟᱫᱟ᱾ ᱛᱚ ᱛᱮᱦᱮᱧ ᱱᱩᱭ ᱩᱱᱠᱩ ᱪᱮᱫᱟᱜ ᱥᱮᱛᱟ ᱥᱩᱠᱨᱤ ᱢᱮᱱ? ᱟᱢ ᱥᱚᱢᱚᱭ ᱫᱚ ᱱᱟᱯᱟᱭ, ᱱᱤᱛ ᱫᱚ ᱡᱟᱦᱟᱸᱭ ᱠᱚ ᱠᱚᱨᱟᱣ ᱮᱫᱟ ᱩᱱᱠᱩ ᱫᱚ ᱵᱟᱹᱲᱤᱡ᱾ ᱱᱚᱣᱟ ᱫᱚ ᱢᱮᱱ ᱩᱪᱤᱛ ᱵᱟᱝ ᱠᱟᱱ ᱛᱟᱭᱟ᱾ ᱟᱪᱪᱷᱟ, ᱢᱟᱱᱮ ᱠᱤᱪᱷᱩ ᱠᱤᱪᱷᱩ ᱢᱟᱱᱮ ᱮᱞᱟᱠᱟ ᱦᱮᱱᱟᱜᱼᱟ, ᱡᱟᱦᱟᱸ ᱱᱚᱰᱮ ᱜᱮ ᱢᱟᱱᱮ ᱡᱟᱦᱟᱸ ᱚᱱᱟ ᱟᱯᱮ ᱤᱭᱟᱹᱭ ᱫᱟᱯᱮ, ᱢᱟᱱᱮ ᱡᱟᱦᱟᱸ ᱵᱤᱠᱠᱷᱳᱵ ᱫᱟᱯᱮ᱾ ᱟᱨ ᱥᱟᱞᱠᱷᱟᱱ ᱢᱩᱨᱢᱩᱭ ᱢᱮᱱ ᱦᱚᱪᱚᱭᱮᱫᱟ ᱡᱮ ᱱᱚᱣᱟ ᱫᱚ ᱠᱤᱪᱷᱩ ᱦᱚᱲᱟᱜ ᱠᱟᱹᱢᱤ ᱠᱟᱱ ᱛᱟᱠᱚᱣᱟ, ᱡᱟᱦᱟᱸ ᱫᱚ ᱱᱚᱣᱟ ᱠᱤᱪᱷᱩ ᱦᱚᱲ ᱵᱷᱩᱞ ᱵᱩᱡᱷᱟᱹᱣ ᱠᱟᱛᱮ ᱟᱹᱜᱩ ᱠᱟᱛᱮ ᱱᱚᱝᱠᱟᱱᱟᱜ ᱠᱚ ᱠᱟᱹᱢᱤᱭᱮᱫᱟ᱾ ᱟᱡ ᱦᱚᱸᱛᱚ ᱡᱟᱦᱟᱸ ᱛᱤᱱᱟᱹᱜ ᱦᱚᱲᱮ ᱵᱩᱡᱷᱟᱹᱣᱮᱫ ᱠᱚᱣᱟ, ᱩᱱᱠᱩ ᱵᱷᱩᱞ ᱵᱩᱡᱷᱟᱹᱣ ᱠᱟᱛᱮ ᱠᱚᱨᱟᱣ ᱮᱫᱟ᱾ ᱟᱵᱚ ᱡᱮᱢᱚᱱ ᱡᱟᱦᱟᱸᱭ ᱥᱟᱵ ᱠᱟᱢ, ᱡᱩᱫᱤ ᱟᱵᱚ ᱡᱟᱦᱟᱸᱭ ᱜᱮ ᱢᱮᱛᱟ ᱵᱚᱱ, ᱟᱞᱮ ᱡᱟᱦᱟᱸᱭ ᱜᱮ ᱢᱮᱛᱟ ᱞᱮ, ᱱᱩᱠᱩ ᱦᱚᱛᱮᱡ ᱛᱮ ᱱᱚᱝᱠᱟ ᱦᱩᱭᱩᱜ ᱠᱟᱱᱟ, ᱛᱚ ᱟᱡ ᱦᱚᱸᱛᱚ, ᱟᱡ ᱦᱚᱛᱮᱡ ᱛᱮ ᱩᱱᱟᱹᱜ ᱥᱮᱸᱜᱮᱞ ᱨᱮᱠᱚ ᱞᱚᱜ ᱠᱟᱱᱟ, ᱩᱱᱟᱹᱜ ᱦᱚᱲᱮ ᱵᱷᱩᱞᱮ ᱵᱩᱡᱷᱟᱹᱣ ᱟᱠᱟᱫ ᱠᱚᱣᱟ᱾ ᱪᱮᱫᱟᱜ? ᱟᱵᱚᱣᱟᱜ ᱥᱟᱨᱱᱟ ᱫᱷᱚᱨᱚᱢ ᱢᱟ ᱵᱟᱝ ᱠᱟᱱᱟ ᱮᱠᱟᱞ ᱜᱮ, ᱟᱵᱚᱣᱟᱜ ᱫᱚ ᱥᱮᱫᱟᱭ ᱠᱷᱚᱱ ᱥᱟᱹᱨᱤ ᱫᱷᱚᱨᱚᱢ ᱠᱟᱱᱟ᱾ ᱛᱚ ᱪᱮᱫᱟᱜ ᱥᱟᱨᱱᱟ ᱫᱷᱚᱨᱚᱢ ᱛᱮᱦᱮᱧ ᱮ ᱵᱩᱡᱷᱟᱹᱣ ᱦᱚᱪᱚ ᱠᱮᱫ ᱠᱚᱣᱟ? ᱛᱟᱦᱚᱞᱮ ᱵᱷᱩᱞ ᱵᱟᱭ ᱵᱩᱡᱷᱟᱹᱣ ᱦᱚᱪᱚᱭᱮᱫ ᱠᱚᱣᱟ? ᱟᱡ ᱢᱟᱱᱮ ᱡᱟᱦᱟᱸ ᱛᱷᱩᱛᱤ ᱠᱟᱛᱮ ᱵᱩᱡᱷᱟᱹᱣᱮᱫ ᱠᱚᱣᱟ, ᱥᱟᱨᱱᱟ ᱫᱚ ᱦᱟᱹᱱᱤ ᱤᱭᱟᱹ ᱨᱮᱱ, ᱤᱭᱟᱹ ᱦᱚᱸᱭ ᱥᱟᱨᱱᱟᱭ ᱠᱷᱚᱡᱚᱜ ᱠᱟᱱᱟ, ᱵᱚᱱᱫᱷᱚᱱ ᱛᱤᱜᱜᱟ ᱜᱩᱨᱩ ᱠᱟᱱᱟᱭ, ᱥᱟᱨᱱᱟ ᱫᱷᱚᱨᱚᱢ ᱜᱩᱨᱩ᱾ ᱩᱱᱤᱭᱟᱜ ᱡᱷᱟᱱᱰᱟ ᱵᱷᱤᱱᱟᱹ ᱜᱮᱛᱟᱭᱟ, ᱟᱨᱟᱜ ᱥᱟᱫᱟ, ᱟᱨᱟᱜ ᱟᱨ ᱯᱩᱸᱲᱟᱜ, ᱟᱨ ᱱᱩᱭᱟᱜ ᱡᱷᱟᱱᱰᱟ ᱵᱷᱤᱱᱟᱹ ᱜᱮᱛᱟᱭᱟ᱾ ᱩᱱᱤ ᱫᱚ ᱡᱟᱦᱟᱸ ᱥᱟᱨᱱᱟ ᱢᱮᱱᱫᱟ ᱵᱚᱸᱜᱟᱣᱟᱭᱟ, ᱫᱷᱚᱨᱢᱮᱥ ᱵᱟᱵᱟ ᱠᱚ ᱵᱚᱸᱜᱟᱣᱟᱭᱟ, ᱱᱩᱭ ᱫᱚ ᱢᱮᱱᱫᱟ ᱡᱟᱦᱮᱨ ᱟᱭᱳ ᱠᱚ ᱵᱚᱸᱜᱟᱣᱟᱭᱟ᱾ ᱛᱟᱦᱚᱞᱮ ᱚᱠᱟᱴᱟᱜ ᱥᱟᱨᱱᱟ ᱠᱟᱱᱟ? ᱟᱪᱪᱷᱟ, ᱱᱚᱣᱟ ᱠᱤ ᱯᱩᱨᱟᱹᱴᱟ ᱜᱮ ᱪᱚᱠᱨᱟᱱᱛᱚ ᱦᱮᱱᱟᱜᱼᱟ, ᱨᱟᱡᱽᱱᱳᱭᱛᱤᱠ ᱪᱚᱠᱨᱟᱱᱛᱚ? ᱪᱮᱫ ᱢᱮᱱᱟᱜᱼᱟ? ᱚᱵᱚᱥᱥᱳᱭ ᱢᱮᱱᱟᱜᱼᱟ᱾ ᱛᱮᱦᱮᱧ ᱱᱚᱰᱮ ᱡᱟᱦᱟᱸ ᱠᱚ ᱧᱮᱞ ᱧᱟᱢ ᱮᱱᱟ, ᱢᱤᱫᱴᱮᱱ ᱵᱤᱥᱤᱥᱴᱚ ᱫᱚᱞ ᱨᱮᱱ ᱠᱤᱪᱷᱩ ᱫᱤᱠᱩᱧ ᱧᱮᱞ ᱠᱮᱫ ᱠᱚᱣᱟ, ᱩᱱᱠᱩ ᱫᱚ ᱢᱤᱫᱴᱮᱱ ᱵᱤᱥᱤᱥᱴᱚ ᱫᱚᱞ ᱨᱮ ᱡᱩᱠᱛᱚ ᱢᱮᱱᱟᱜ ᱠᱚᱣᱟ᱾ ᱩᱱᱠᱩ ᱪᱮᱫᱟᱜ ᱠᱚ ᱦᱮᱡ ᱞᱮᱱᱟ? ᱩᱱᱠᱩ ᱪᱮᱫᱟᱜ ᱠᱚ ᱦᱮᱡ ᱞᱮᱱᱟ? ᱩᱱᱠᱩ ᱪᱮᱫᱟᱜ ᱠᱚ ᱦᱮᱡ ᱞᱮᱱᱟ? ᱚᱱᱟ ᱤᱧᱟᱹᱜ ᱛᱮᱦᱮᱧ ᱩᱱᱠᱩ ᱢᱩᱪᱟᱹᱫ ᱨᱮᱦᱚᱸᱧ ᱧᱮᱞ ᱴᱷᱤᱠ ᱠᱟᱜ ᱠᱚᱣᱟ, ᱱᱚᱰᱮ ᱥᱟᱢᱱᱟ ᱨᱮ ᱯᱮ ᱦᱚᱲᱤᱧ ᱯᱚᱨᱤᱥᱠᱟᱨ ᱤᱧ ᱧᱮᱞ ᱴᱷᱤᱠ ᱠᱟᱜ ᱠᱚᱣᱟ, ᱩᱱᱠᱩ ᱫᱚ ᱢᱤᱫᱴᱮᱱ ᱵᱤᱥᱤᱥᱴᱚ ᱫᱚᱞ ᱨᱮᱱ ᱦᱚᱲ ᱠᱟᱱᱟ ᱠᱚ᱾ ᱨᱟᱡᱽᱱᱤᱛᱤ ᱪᱚᱠᱨᱟᱱᱛᱚ ᱢᱮᱱᱟᱜᱼᱟ᱾ ᱚᱸᱰᱮ ᱠᱷᱚᱡᱚᱜ ᱠᱟᱱᱟᱭ, 2024 ᱨᱮ ᱵᱷᱳᱴ ᱦᱩᱭᱩᱜ ᱠᱟᱱᱟ᱾ ᱟᱫᱚ ᱵᱷᱳᱴ ᱛᱮᱦᱮᱧ ᱡᱩᱫᱤ ᱡᱟᱦᱟᱸᱭ ᱠᱩᱥᱤ ᱦᱚᱪᱚᱭᱮᱭᱟᱭ, ᱛᱟᱦᱚᱞᱮ ᱴᱤᱠᱤᱴ ᱯᱷᱤᱠᱤᱴ ᱯᱟᱥᱮᱡ ᱧᱟᱢ ᱟᱨᱦᱚᱸ, ᱚᱱᱟ ᱯᱳᱭᱞᱳ ᱞᱮᱠᱟ ᱵᱟᱡᱽᱯᱮᱭᱤ ᱟᱢᱚᱞ᱾ ᱟᱪᱪᱷᱟ, ᱯᱚᱨᱚᱵᱚᱨᱛᱤ ᱡᱩᱫᱤ ᱯᱨᱳᱜᱨᱟᱢ, ᱡᱩᱫᱤ ᱯᱚᱨᱚᱵᱚᱨᱛᱤ ᱵᱟᱨ ᱡᱩᱫᱤ ᱥᱟᱞᱠᱷᱟᱱ ᱢᱩᱨᱢᱩ ᱱᱚᱣᱟ ᱱᱚᱰᱮ ᱯᱨᱳᱜᱨᱟᱢ ᱠᱚᱨᱟᱣᱟᱭ, ᱥᱮ ᱳᱭᱮᱥᱴ ᱵᱮᱝᱜᱚᱞ ᱨᱮ ᱯᱨᱳᱜᱨᱟᱢ ᱠᱚᱨᱟᱣᱟᱭ, ᱪᱮᱫ ᱮᱢ ᱢᱮᱱᱟ ᱱᱚᱝᱠᱟᱱᱟᱜ ᱤᱫᱤ ᱠᱟᱛᱮ, ᱡᱮ ᱡᱩᱫᱤ ᱵᱟᱨ ᱪᱟᱱᱥ ᱡᱩᱫᱤ ᱟᱨᱚ ᱠᱚᱨᱟᱣᱟᱭ ᱱᱚᱝᱠᱟ ᱯᱨᱳᱜᱨᱟᱢ, ᱛᱟᱦᱚᱞᱮ ᱠᱤ ᱥᱚᱵ ᱡᱟᱭᱜᱟ ᱨᱮᱜᱮ ᱞᱟᱜᱟᱣ ᱦᱩᱭᱩᱜᱼᱟ, ᱥᱮ ᱱᱚᱝᱠᱟ ᱯᱨᱳᱜᱨᱟᱢ ᱨᱮᱱᱟᱜ ᱵᱟᱝ, ᱵᱟᱝ, ᱫᱟᱣ ᱮᱢ ᱫᱚᱨᱠᱟᱨ ᱠᱟᱱᱟ? ᱱᱤᱛ ᱫᱚ ᱠᱟᱛᱷᱟ ᱦᱩᱭᱩᱜ ᱠᱟᱱᱟ, ᱡᱟᱦᱟᱸᱭ ᱥᱚᱢᱟᱡᱽ ᱡᱟᱦᱟᱸᱭ ᱦᱟᱹᱴᱤᱧ ᱮᱫᱟ, ᱥᱟᱱᱛᱟᱲ ᱥᱚᱢᱟᱡᱽ ᱡᱟᱦᱟᱸᱭ ᱦᱟᱹᱴᱤᱧ ᱮᱫᱟ, ᱩᱱᱤ ᱫᱚ ᱠᱳᱱᱳ ᱫᱤᱱ ᱠᱳᱱᱳ ᱡᱟᱭᱜᱟ ᱨᱮ ᱴᱷᱟᱶ ᱵᱟᱢ ᱮᱢᱟᱭ ᱠᱟᱱᱟ᱾ ᱵᱚᱭᱦᱟ ᱵᱚᱭᱦᱟ ᱦᱟᱹᱴᱤᱧ ᱵᱚᱱᱟ᱾ ᱢᱟᱱᱮ ᱡᱮᱢᱚᱱ ᱥᱟᱵ ᱠᱟᱢ, ᱡᱮᱢᱚᱱ ᱠᱷᱨᱤᱥᱪᱟᱱ ᱫᱷᱚᱨᱢᱚ, ᱥᱟᱨᱱᱟ ᱫᱷᱚᱨᱢᱚ, ᱠᱷᱨᱤᱥᱪᱟᱱ ᱫᱷᱚᱨᱢᱚ, ᱤᱧ ᱟᱹᱰᱤ ᱥᱟᱹᱨᱤ ᱫᱷᱚᱨᱚᱢ ᱨᱮ ᱢᱤᱱᱟᱹᱧᱟ, ᱢᱤᱫᱴᱮᱱ ᱵᱚᱭᱦᱟ ᱠᱷᱨᱤᱥᱪᱟᱱ ᱮᱱ ᱛᱤᱧᱟᱹ, ᱠᱳᱱᱳ ᱫᱤᱱ ᱟᱫᱚ ᱵᱚᱭᱦᱟ ᱵᱟᱹᱞᱤᱧ ᱥᱩᱯᱩᱞᱩᱠᱚᱜᱼᱟ᱾ ᱩᱱᱤ ᱜᱤᱨᱡᱟᱹ ᱨᱮ ᱵᱚᱸᱜᱟᱭᱟ, ᱤᱧ ᱫᱚ ᱡᱟᱦᱮᱨ ᱨᱤᱧ ᱤᱠᱲᱩᱢᱚᱜᱼᱟ᱾ ᱛᱟᱦᱚᱞᱮ ᱠᱳᱱᱳ ᱫᱤᱱ ᱵᱟᱝ ᱦᱩᱭᱩᱜᱼᱟ᱾ ᱚᱱᱠᱟ ᱜᱮ ᱱᱚᱣᱟ ᱦᱚᱸ, ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢ ᱠᱚ ᱵᱟᱨᱭᱟ ᱵᱚᱭᱦᱟ ᱡᱩᱫᱤ ᱡᱩᱫᱟᱹᱭᱮᱫ ᱠᱤᱱᱟ, ᱟᱫᱚ ᱮᱠᱟᱞ ᱩᱱᱠᱤᱱ ᱡᱩᱫᱟᱹ ᱩᱛᱟᱹᱨ ᱠᱟᱱᱟ᱾ ᱠᱷᱨᱤᱥᱪᱟᱱ ᱥᱟᱹᱨᱤ ᱡᱮᱢᱚᱱ, ᱟᱨ ᱚᱱᱠᱟ ᱜᱮ ᱥᱟᱹᱨᱤ ᱥᱟᱨᱱᱟ᱾ ᱴᱷᱤᱠ ᱜᱮᱭᱟ, ᱴᱷᱤᱠ᱾